ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ ᱤᱧ ᱜᱮ ᱢᱩᱱᱟᱹ ᱢᱟᱨᱰᱤ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱱᱚᱰᱮ ᱥᱮᱸᱫᱽᱨᱟ ᱴᱷᱮᱱ ᱵᱚᱱ ᱦᱮᱡ ᱟᱠᱟᱱᱟ᱾ ᱱᱚᱰᱮ ᱯᱷᱤᱥᱴ ᱦᱩᱭᱩᱜ ᱠᱟᱱᱟ, ᱟᱫᱚ ᱚᱸᱰᱮ ᱜᱮ ᱱᱟᱦᱟᱜ ᱪᱮᱫ ᱞᱟᱹᱜᱤᱫ ᱯᱷᱤᱥᱴ ᱦᱩᱭᱩᱜ ᱠᱟᱱᱟ ᱚᱱᱟ ᱠᱤᱱ ᱞᱟᱹᱭ ᱥᱚᱫᱚᱨ ᱟᱵᱚᱱᱟ ᱱᱩᱠᱤᱱ ᱵᱟᱵᱟ ᱛᱟᱹᱠᱤᱱ᱾ ᱞᱟᱹᱭ ᱧᱚᱜ ᱵᱤᱱ᱾ ᱛᱮᱦᱮᱧ ᱱᱚᱣᱟ ᱵᱟᱦᱟ ᱵᱟᱥᱠᱮ ᱢᱟᱨᱟᱝ ᱵᱩᱨᱩ ᱥᱮᱸᱫᱽᱨᱟ ᱠᱚᱲᱟ ᱠᱚ ᱱᱚᱣᱟ ᱞᱟᱛᱟᱨ ᱛᱮᱠᱚ ᱥᱮᱴᱮᱨ ᱦᱮᱡ ᱟᱠᱟᱱᱟ᱾ ᱡᱤᱣᱤ ᱨᱟᱲᱮᱡ ᱱᱚᱰᱮ ᱠᱚ ᱡᱚᱢ ᱢᱤᱫ ᱧᱚᱜᱮᱜᱼᱟ᱾ ᱟᱫᱚ ᱨᱟᱹᱥᱠᱟᱹ ᱛᱮ ᱟᱨᱦᱚᱸ ᱱᱚᱰᱮᱱᱤᱡ ᱠᱚᱲᱟ ᱱᱩᱠᱩ ᱯᱩᱸᱰ ᱥᱤᱢ ᱠᱚᱦᱚᱸᱭ ᱛᱚᱸᱜᱮ ᱫᱚᱦᱚ ᱠᱟᱫ ᱠᱚᱣᱟ ᱱᱚᱰᱮ᱾ ᱟᱫᱚ ᱡᱚᱢ ᱢᱤᱫ ᱵᱟᱲᱟ ᱠᱟᱛᱮ ᱱᱤᱛᱚᱜ ᱫᱚ ᱚᱲᱟᱜ ᱠᱚ ᱥᱮᱫ ᱠᱚ ᱡᱮ ᱡᱟᱦᱟᱨᱚᱜ ᱞᱟᱹᱜᱤᱫᱚᱜ᱾ ᱟᱨ ᱟᱹᱵᱤᱱ ᱞᱟᱹᱭ ᱧᱚᱜ ᱵᱤᱱ ᱠᱟᱹᱡ᱾ ᱟᱹᱞᱤᱧ ᱡᱚᱛᱚ ᱠᱷᱚᱱ ᱨᱟᱹᱥᱠᱟᱹ ᱞᱤᱧ ᱵᱩᱡᱷᱟᱹᱣ ᱠᱮᱜᱼᱟ, ᱩᱱᱟᱹᱜ ᱥᱮᱨᱢᱟ ᱠᱷᱚᱱ ᱥᱮᱸᱫᱽᱨᱟ ᱦᱚᱸ ᱵᱟᱭ ᱦᱩᱭ ᱟᱠᱟᱱᱟ, ᱮᱱᱨᱮᱦᱚᱸ ᱱᱤᱭᱟᱹ ᱫᱷᱟᱣ ᱵᱚ ᱥᱮᱸᱫᱽᱨᱟ ᱧᱟᱢ ᱟᱠᱟᱫ ᱠᱚᱣᱟ, ᱟᱹᱰᱤ ᱱᱟᱯᱟᱭ ᱠᱟᱛᱷᱟ᱾ ᱟᱨ ᱚᱱᱟ ᱛᱟᱭᱚᱢ ᱛᱮ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱠᱚᱣᱟ, ᱚᱱᱟ ᱠᱚᱵᱚ ᱡᱩᱴᱟᱹᱣ ᱤᱫᱤᱭᱟ᱾ ᱟᱨ ᱫᱩᱠ ᱨᱮᱱᱟᱜ ᱠᱟᱛᱷᱟ ᱵᱟᱝ ᱫᱚ ᱵᱟᱝ, ᱱᱟᱭᱠᱮ ᱵᱟᱵᱟ ᱵᱚᱸᱜᱟ ᱵᱩᱨᱩ ᱨᱮ ᱵᱟᱭ ᱜᱟᱱᱚᱜᱼᱟ᱾ ᱡᱟᱦᱳ ᱟᱹᱰᱤ ᱜᱟᱱ ᱜᱮᱞᱮ ᱧᱟᱢ ᱞᱮᱫ ᱠᱚᱣᱟ, ᱞᱮ ᱯᱩᱪᱩᱡ ᱫᱷᱟᱨᱟ ᱠᱮᱫ ᱠᱚᱣᱟ᱾ ᱡᱟᱢᱟᱞ ᱛᱟᱹᱠᱤᱱ ᱠᱤᱱ ᱛᱟᱦᱮᱸ ᱞᱮᱱᱟ ᱚᱱᱟ ᱯᱟᱥᱴᱟ ᱨᱮ, ᱩᱱᱠᱤᱱ ᱯᱟᱥᱴᱟ ᱛᱮᱠᱚ ᱦᱚᱥᱚᱨ ᱯᱟᱨᱚᱢ ᱤᱫᱤᱭᱮᱱᱟ ᱡᱤᱞ ᱠᱚᱫᱚ᱾ ᱩᱱᱠᱤᱱ ᱦᱚᱸᱠᱚ ᱠᱩᱞᱤ ᱧᱚᱜ ᱠᱤᱱᱟ, ᱛᱤᱱᱟᱹᱜ ᱜᱟᱱ ᱵᱤᱱ ᱯᱟᱨᱚᱢ ᱦᱚᱪᱚ ᱠᱮᱫ ᱠᱚᱣᱟ? ᱟᱹᱞᱤᱧ ᱟᱹᱰᱤ ᱰᱷᱮᱨ ᱜᱮᱞᱤᱧ ᱫᱟᱹᱲ ᱯᱩᱪᱩᱡ ᱦᱚᱪᱚ ᱠᱮᱫ ᱠᱚᱣᱟ᱾ ᱟᱨ ᱛᱮᱦᱮᱧ ᱢᱟ ᱦᱟᱺᱰᱤ ᱠᱚ ᱧᱩ ᱵᱟᱲᱟ ᱠᱟᱛᱮ ᱥᱟᱨᱮᱡ ᱵᱟᱨᱮᱡ, ᱟᱨ ᱟᱫᱷᱟᱱ ᱫᱚᱠᱚ ᱫᱟᱹᱲ ᱯᱩᱪᱩᱡ ᱟᱠᱟᱱᱟ, ᱟᱫᱷᱟᱱ ᱫᱚ ᱢᱮᱱᱟᱜ ᱠᱚᱣᱟ, ᱯᱩᱨᱟᱹ ᱰᱷᱮᱨ ᱜᱮ ᱢᱮᱱᱟᱜ ᱠᱚᱣᱟ᱾ ᱥᱟᱵ ᱟᱠᱟᱱ ᱜᱮᱭᱟ ᱱᱟᱦᱟᱜ ᱠᱚ᱾ ᱥᱟᱵ ᱟᱠᱟᱱ ᱜᱮᱭᱟ ᱠᱚ᱾ ᱟᱨ ᱱᱤᱛᱚᱜ ᱫᱚ ᱵᱚᱱ ᱯᱤᱥ ᱵᱮᱱᱟᱣ ᱠᱟᱛᱮᱫ ᱦᱟᱱᱛᱮ ᱱᱟᱦᱟᱜ ᱠᱟᱹᱢᱤ ᱦᱚᱨᱟ ᱮᱦᱚᱵᱚᱜᱼᱟ᱾ ᱟᱹᱰᱤ ᱥᱟᱸᱜᱮ ᱜᱮ ᱚᱱᱟ ᱠᱚᱨᱮ ᱠᱚ ᱫᱩᱲᱩᱵ ᱟᱠᱟᱱᱟ, ᱚᱱᱟ ᱠᱚᱨᱮ᱾ ᱟᱨ ᱱᱚᱛᱮ ᱱᱟᱦᱟᱜ ᱥᱮᱸᱫᱽᱨᱟ ᱫᱚ ᱪᱟᱞᱟᱣ ᱦᱩᱭ ᱞᱮᱱᱟ, ᱱᱚᱜᱼᱚᱭ ᱯᱟᱹᱪᱷᱞᱟᱹ ᱥᱮᱫ ᱡᱟᱦᱟᱸ ᱧᱮᱞᱚᱜ ᱠᱟᱱᱟ ᱚᱱᱛᱮ, ᱚᱱᱟ ᱵᱩᱨᱩ ᱥᱮᱫ ᱜᱮ, ᱢᱟᱨᱟᱝ ᱵᱩᱨᱩ ᱥᱮᱫ ᱜᱮ᱾ ᱟᱨ ᱱᱟᱦᱟᱜ ᱵᱚᱱ ᱧᱮᱞᱮᱫ ᱠᱚᱣᱟ ᱚᱱᱠᱟ ᱜᱮ ᱛᱚᱵᱮ᱾ ᱱᱤᱛᱚᱜ ᱫᱚ ᱦᱩᱭᱩᱜ ᱠᱟᱱᱟ ᱞᱤᱥᱴ᱾ ᱧᱩᱨ ᱟᱠᱟᱱᱟ ᱠᱚ ᱱᱤᱭᱟᱹ ᱫᱷᱟᱣ ᱫᱚ, ᱟᱹᱰᱤ ᱠᱚᱢ ᱠᱚ ᱧᱩᱨ ᱟᱠᱟᱱᱟ᱾ ᱱᱚᱣᱟ ᱠᱷᱚᱱᱟᱜ ᱠᱚ ᱧᱩᱨ ᱵᱟᱲᱟᱭᱟ, ᱰᱩᱞᱩᱰᱩᱝ ᱞᱮᱠᱟ᱾ ᱟᱪᱪᱷᱟ, ᱱᱚᱣᱟ ᱪᱟᱵᱟ ᱞᱮᱢᱟ, ᱟᱵᱚᱣᱟᱜ ᱵᱚ ᱵᱮᱱᱟᱣᱟ᱾ ᱧᱩᱛᱩᱢ ᱦᱚᱸ ᱯᱟᱲᱟᱜ ᱫᱚ᱾ ᱱᱚᱜᱼᱚᱭ ᱛᱟᱨᱟ ᱱᱤᱱᱟᱹᱜ ᱦᱩᱭ ᱟᱠᱟᱱᱟ᱾ ᱢᱤᱫᱴᱟᱝ ᱠᱚᱲᱟᱭ ᱮᱢ ᱧᱚᱜ ᱟᱫ ᱵᱚᱱᱟ ᱟᱡ ᱯᱟᱥᱴᱟ ᱥᱮᱫ ᱠᱷᱚᱱ, ᱟᱨ ᱠᱤᱪᱷᱩ ᱵᱚ ᱥᱮᱸᱫᱽᱨᱟ ᱟᱹᱜᱩ ᱞᱮᱫ ᱠᱚᱣᱟ᱾ ᱚᱱᱟ ᱢᱮᱥᱟ ᱠᱟᱛᱮ ᱜᱮ ᱱᱟᱦᱟᱜ ᱱᱤᱱᱟᱹᱜ ᱜᱟᱱ ᱦᱩᱭᱩᱜ ᱠᱟᱱᱟ᱾ ᱟᱫᱚ ᱚᱱᱟ ᱜᱮ ᱱᱟᱦᱟᱜ ᱵᱚᱱ ᱩᱛᱩ ᱠᱟᱛᱮᱫ ᱪᱮ ᱦᱟᱹᱴᱤᱧᱚᱜ ᱠᱟᱱᱟ, ᱱᱚᱝᱠᱟ ᱜᱮ ᱱᱟᱦᱟᱜ ᱯᱟᱞᱮ ᱦᱟᱹᱴᱤᱧᱚᱜᱼᱟ᱾ ᱚᱱᱟ ᱢᱟ ᱩᱱᱟᱹᱜ ᱤᱧ ᱦᱚᱸ ᱵᱟᱹᱧ ᱵᱟᱰᱟᱭᱟ ᱠᱚᱥᱟ ᱵᱟᱠᱷᱨᱟ ᱫᱚ᱾ ᱚᱱᱟ ᱢᱟ ᱱᱟᱦᱟᱜ ᱠᱚᱨᱦᱟ ᱚᱱᱟ ᱰᱮᱠᱪᱤ ᱨᱮ ᱪᱟᱹᱞᱩ ᱟᱠᱟᱱᱟ᱾ ᱟᱨ ᱫᱮᱞᱟ ᱵᱚᱱ ᱵᱷᱤᱰᱤᱭᱳ ᱠᱚᱱᱴᱤᱱᱤᱭᱩ ᱨᱮ ᱛᱟᱦᱮᱱ ᱢᱟ, ᱧᱮᱞᱟᱵᱚᱱ ᱛᱤᱱᱟᱹᱜ ᱜᱟᱱ ᱡᱤᱞ ᱱᱟᱦᱟᱜ ᱦᱩᱭᱩᱜ ᱠᱟᱱᱟ, ᱛᱤᱱᱟᱹᱜ ᱜᱟᱱ ᱞᱮ ᱢᱮᱥᱟ ᱟᱠᱟᱱᱟ, ᱚᱱᱟ ᱦᱚᱸ ᱱᱟᱦᱟᱜ ᱞᱟᱹᱭ ᱟᱵᱚᱱᱟ᱾ ᱢᱩᱪᱟᱹᱫ ᱨᱮ ᱱᱟᱦᱟᱜ ᱞᱟᱹᱭ ᱛᱚᱨᱟ ᱟᱵᱚᱱᱟ᱾ ᱵᱟᱹᱵᱩ ᱠᱚᱲᱟ ᱵᱚ ᱠᱩᱞᱤ ᱧᱚᱜᱮᱭᱟ, ᱟᱜ ᱥᱟᱨ ᱚᱠᱟᱨᱮᱢ ᱫᱚᱦᱚ ᱟᱠᱟᱫᱼᱟ? ᱚᱲᱟᱜ ᱮᱢ ᱤᱫᱤ ᱠᱟᱫᱟ ᱪᱮ? ᱚᱲᱟᱜ ᱮᱢ ᱤᱫᱤ ᱠᱟᱫᱟ? ᱦᱳᱭ, ᱦᱳᱭ᱾ ᱱᱤᱛᱚᱜ ᱫᱚ ᱱᱟᱦᱟᱜ ᱡᱤᱞ ᱤᱫᱤ ᱜᱮᱢ ᱦᱮᱡ ᱟᱠᱟᱱᱟ? ᱦᱳᱭ, ᱦᱳᱭ᱾ ᱟᱹᱰᱤ ᱥᱟᱸᱜᱮ ᱜᱮᱞᱮ ᱢᱮᱥᱟ ᱞᱮᱱᱟ, ᱟᱨ ᱚᱸᱰᱮ ᱢᱟ ᱯᱷᱳᱱ ᱠᱚᱢᱟ ᱵᱟᱞᱮ ᱤᱫᱤ ᱞᱮᱫ, ᱪᱮᱫᱟᱜ ᱥᱮ ᱩᱱᱟᱹᱜ ᱜᱟᱡᱟᱲ ᱨᱮᱫᱚ ᱚᱸᱰᱮ ᱫᱚ ᱤᱫᱤ ᱦᱚᱸ ᱵᱟᱭ ᱜᱟᱱᱚᱜ ᱠᱟᱱᱟ, ᱚᱱᱟ ᱠᱷᱟᱹᱛᱤᱨ ᱤᱫᱤ ᱦᱚᱸ ᱵᱟᱞᱮ ᱤᱫᱤ ᱞᱮᱜᱼᱟ ᱵᱩᱨᱩ ᱨᱮᱫᱚ, ᱵᱩᱨᱩ ᱠᱷᱟᱹᱛᱤᱨ ᱛᱮ ᱱᱟᱦᱟᱜ ᱵᱟᱞᱮ ᱤᱫᱤ ᱞᱮᱜᱼᱟ ᱯᱷᱳᱱ ᱠᱚᱫᱚ᱾ ᱟᱨ ᱚᱱᱮ ᱱᱟᱦᱟᱜ ᱡᱤᱞ ᱢᱟ ᱚᱱᱮ ᱚᱱᱮᱧ ᱫᱮᱠᱷᱟᱣᱟᱫ ᱯᱮ, ᱟᱨ ᱱᱩᱠᱩ ᱠᱚᱲᱟ ᱠᱚ ᱜᱤᱫᱽᱨᱟᱹ ᱠᱚᱦᱚᱸ ᱠᱚ ᱪᱟᱞᱟᱣ ᱞᱮᱱᱟ, ᱢᱟᱨᱟᱝ ᱦᱚᱲ ᱠᱚᱦᱚᱸ ᱚᱱᱛᱮ ᱨᱮ ᱢᱮᱱᱟᱜ ᱠᱚᱣᱟ, ᱫᱩᱲᱩᱵ ᱠᱟᱱᱟ ᱠᱚ ᱟᱫᱷᱟᱱ, ᱟᱨ ᱱᱚᱛᱮ ᱨᱮ ᱟᱫᱷᱟᱱ ᱢᱮᱱᱟᱜ ᱠᱚᱣᱟ ᱩᱱᱠᱩ ᱚᱱᱛᱮ ᱨᱮ᱾ ᱪᱮᱫ ᱚᱱᱟ ᱠᱚᱥᱟ ᱠᱚ ᱱᱟᱦᱟᱜ ᱫᱮᱠᱷᱟᱣ ᱧᱚᱜ ᱯᱮᱭᱟ᱾ ᱫᱟᱫᱟ ᱵᱚ ᱧᱟᱢ ᱠᱟᱫᱮᱭᱟ, ᱟᱫᱚ ᱠᱩᱞᱤ ᱧᱚᱜᱮᱭᱟ ᱵᱚᱱ ᱪᱮᱫ ᱞᱮᱠᱟ, ᱛᱤᱱᱟᱹᱜ ᱜᱟᱱ ᱟᱢᱟᱜ ᱥᱩᱨ ᱛᱮᱠᱚ ᱫᱟᱹᱲ ᱯᱟᱨᱚᱢᱮᱱᱟ ᱟᱨ ᱛᱤᱱᱟᱹᱜ ᱜᱟᱱᱮᱢ ᱯᱩᱪᱩᱡ ᱠᱮᱫ ᱠᱚᱣᱟ ᱪᱮ ᱵᱟᱡᱟᱣ ᱞᱮᱫ ᱠᱚᱜᱮᱭᱟ? ᱵᱟᱡᱟᱣ ᱫᱚᱧ ᱵᱟᱡᱟᱣ ᱠᱮᱫ ᱠᱚᱜᱮᱭᱟ, ᱟᱫᱚ ᱱᱚᱜᱼᱚ ᱱᱚᱣᱟ ᱠᱚᱨᱮᱧ ᱯᱩᱴᱩᱨ ᱵᱟᱲᱟ ᱟᱠᱟᱱᱟ᱾ ᱴᱷᱤᱴᱲᱟᱹᱜ ᱠᱚᱨᱮᱢ ᱯᱩᱴᱩᱨ ᱮᱱᱟ ᱵᱟᱝ? ᱱᱚᱜᱼᱚ ᱱᱚᱣᱟ ᱠᱚᱨᱮᱧ ᱜᱮᱫ ᱟᱠᱟᱱᱟ᱾ ᱛᱤ ᱠᱚᱨᱮ ᱢᱟᱥᱮ ᱫᱮᱠᱷᱟᱣ ᱧᱚᱜ ᱢᱮ ᱛᱤ᱾ ᱚᱱᱠᱟ ᱵᱟᱡᱟᱣ ᱧᱚᱜ ᱠᱟᱱᱟ ᱛᱤ ᱠᱚᱨᱮ᱾ ᱟᱫᱚ ᱤᱱ ᱨᱮᱦᱚᱸ ᱞᱮ ᱜᱚᱡ ᱠᱮᱫ ᱠᱚᱜᱮᱭᱟ, ᱵᱟᱨᱭᱟ ᱥᱟᱨᱜᱟ ᱞᱮ ᱜᱚᱡ ᱟᱠᱟᱫ ᱠᱤᱱᱟ, ᱯᱮᱭᱟ ᱫᱚ ᱞᱮ ᱯᱩᱪᱩᱡ ᱠᱮᱫ ᱠᱚᱣᱟ᱾ ᱯᱩᱪᱩᱡ ᱠᱮᱫ ᱠᱚᱣᱟᱞᱮ, ᱟᱫᱷᱟᱱ ᱫᱚᱞᱮ ᱜᱚᱡ ᱠᱮᱫ ᱠᱚᱣᱟ᱾ ᱦᱳᱭ, ᱦᱳᱭ᱾ ᱚᱱᱮ ᱚᱱᱠᱟ ᱱᱟᱦᱟᱜ ᱵᱚ ᱧᱟᱢ ᱠᱟᱫ ᱠᱚᱣᱟ ᱟᱞᱮ ᱥᱮᱫ᱾ ᱵᱟᱦᱟ ᱠᱚᱨᱮ ᱫᱚ, ᱵᱟᱦᱟ ᱫᱚᱥᱟᱨ ᱦᱤᱞᱳᱜ ᱫᱚ ᱟᱞᱮ ᱫᱚ ᱡᱚᱛᱚ ᱦᱚᱲᱞᱮ ᱪᱟᱞᱟᱜᱼᱟ ᱥᱮᱸᱫᱽᱨᱟ᱾ ᱛᱚᱵᱮ ᱱᱟᱦᱟᱜ ᱟᱨᱦᱚᱸ ᱦᱟᱱᱛᱮ ᱵᱚᱱ ᱧᱮᱞ ᱤᱫᱤᱭᱟ ᱱᱟᱦᱟᱜ᱾ ᱠᱚᱢᱮᱱᱴ ᱥᱮᱭᱟᱨ ᱢᱟ ᱛᱟᱵᱚᱱ᱾ ᱦᱚᱸ, ᱠᱚᱢᱮᱱᱴ ᱥᱮᱭᱟᱨ ᱢᱟ ᱛᱟᱵᱚᱱ᱾ ᱟᱯᱮ ᱥᱮᱫ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱫᱚ ᱵᱟᱝᱟ᱾ ᱞᱟᱹᱭ ᱯᱮ, ᱞᱟᱹᱭ ᱯᱮ ᱟᱯᱮ ᱥᱮᱫ ᱨᱮ ᱪᱮᱫ ᱞᱮᱠᱟ ᱦᱩᱭᱩᱜ ᱠᱟᱱᱟ᱾ ᱦᱳᱭ ᱜᱚᱢᱠᱮ᱾ ᱟᱪᱪᱷᱟ, ᱴᱷᱤᱠ ᱜᱮᱭᱟ ᱱᱟᱦᱟᱜ ᱛᱚᱵᱮ᱾ ᱛᱟᱵᱚᱱ ᱠᱚᱥᱟ ᱪᱟᱹᱞᱩ ᱟᱠᱟᱱᱟ ᱱᱟᱦᱟᱜ, ᱠᱚᱥᱟ᱾ ᱧᱮᱞ ᱧᱚᱜᱮᱜᱼᱟ ᱵᱚᱱ ᱠᱚᱥᱟ᱾ ᱪᱮᱫ ᱞᱮᱠᱟ ᱤᱥᱤᱱᱚᱜ ᱠᱟᱱᱟ? ᱟᱫᱷᱟ ᱟᱠᱟᱱᱟ, ᱛᱟᱞᱟ ᱵᱟᱨᱟᱵᱟᱨᱤ᱾ ᱟᱨ ᱢᱤᱫ ᱰᱚᱸᱰᱮᱠ ᱫᱷᱟᱨᱟ ᱠᱷᱟᱱ ᱱᱟᱦᱟᱜ ᱤᱥᱤᱱᱚᱜᱼᱟ᱾ ᱜᱮᱫ ᱠᱚᱫᱚ ᱠᱚᱢᱯᱞᱤᱴ ᱮᱱᱟ ᱟᱨ ᱱᱤᱛᱚᱜ ᱫᱚ ᱱᱟᱦᱟᱜ ᱦᱟᱹᱴᱤᱧ ᱪᱟᱹᱞᱩ ᱟᱠᱟᱱᱟ᱾ ᱠᱚ ᱠᱩᱨᱩᱢᱩᱴᱩ ᱠᱚ ᱪᱷᱩᱴᱟᱹᱣ ᱟᱠᱟᱱ ᱠᱚᱲᱟ ᱠᱚ ᱛᱟᱵᱚᱱ᱾ ᱚᱨᱡᱩᱱ ᱥᱟᱸᱜᱟᱛ, ᱯᱮᱨᱥᱩ᱾ ᱜᱮᱫ ᱵᱟᱲᱟ ᱠᱚᱢᱟ ᱦᱩᱭᱱᱟ ᱟᱨ ᱱᱚᱜᱼᱚ ᱱᱚᱛᱮ ᱨᱮ ᱦᱟᱹᱴᱤᱧ ᱪᱟᱹᱞᱩ ᱟᱠᱟᱱᱟ᱾ ᱦᱟᱹᱴᱤᱧ ᱫᱚ ᱵᱟᱝ, ᱱᱚᱣᱟ ᱫᱚ ᱤᱫᱤ ᱱᱟᱦᱟᱜ ᱱᱤᱛᱚᱜ ᱫᱚ᱾ ᱦᱟᱹᱴᱤᱧ ᱫᱚ ᱦᱟᱹᱴᱤᱧ ᱪᱟᱵᱟ ᱟᱠᱟᱱᱟ, ᱱᱤᱛᱚᱜ ᱫᱚ ᱤᱫᱤᱭᱮᱫᱼᱟ ᱠᱚ᱾ ᱡᱟᱦᱟᱸᱭ ᱠᱚᱣᱟᱜ ᱧᱩᱛᱩᱢ ᱱᱟᱦᱟᱜ ᱠᱚ ᱦᱚᱦᱚᱭᱟ, ᱩᱱᱠᱩ ᱠᱚ ᱤᱫᱤᱭᱮᱫᱼᱟ ᱩᱱᱠᱩ ᱚᱱᱛᱮ ᱨᱮ᱾ ᱨᱚᱛᱚᱱ᱾ ᱨᱚᱛᱚᱱ᱾ ᱟᱨ ᱵᱷᱟᱜᱽ ᱫᱚ ᱱᱟᱦᱟᱜ ᱵᱚᱱ ᱧᱟᱢ ᱠᱮᱜᱼᱟ ᱱᱚᱜᱼᱚᱭ ᱛᱟᱨᱟ, ᱱᱚᱣᱟ ᱨᱮᱫᱚ ᱠᱚᱨᱦᱟ, ᱟᱨ ᱚᱱᱮ ᱛᱟᱨᱟᱭ ᱥᱟᱵ ᱟᱠᱟᱫᱼᱟ᱾ ᱚᱱᱮ ᱤᱱᱟᱹᱜ ᱠᱟᱛᱮ ᱯᱟᱲᱟᱣ ᱟᱠᱟᱱᱟ ᱢᱤᱫ ᱦᱚᱲ ᱱᱟᱦᱟᱜ, ᱡᱟᱦᱟᱸᱭ ᱠᱚᱠᱚ ᱪᱟᱞᱟᱣ ᱟᱠᱟᱱᱟ᱾ ᱟᱨ ᱱᱚᱜᱼᱚ ᱱᱚᱝᱠᱟ ᱥᱮᱸᱫᱽᱨᱟ ᱪᱟᱞᱟᱣ ᱦᱩᱭ ᱞᱮᱱᱟ᱾ ᱥᱮᱸᱫᱽᱨᱟ ᱨᱮᱢᱟ ᱱᱚᱝᱠᱟ ᱦᱩᱭᱱᱟ, ᱥᱮᱸᱫᱽᱨᱟ ᱨᱮᱢᱟ ᱯᱷᱳᱱ ᱠᱚ ᱵᱟᱞᱮ ᱤᱫᱤ ᱞᱮᱜᱼᱟ, ᱮᱱᱠᱷᱟᱱ ᱫᱚ ᱵᱟᱞᱮ ᱯᱷᱳᱴᱳ ᱫᱟᱲᱮᱭᱟᱫ ᱠᱚᱣᱟ᱾ ᱟᱨ ᱟᱹᱞᱤᱧ ᱦᱚᱸ ᱥᱚᱢᱚᱭ ᱵᱟᱹᱞᱤᱧ ᱧᱟᱢ ᱞᱮᱜᱼᱟ, ᱵᱟᱹᱞᱤᱧ ᱤᱫᱤ ᱞᱮᱜᱼᱟ, ᱮᱴᱟᱜ ᱥᱮᱫ ᱞᱤᱧ ᱪᱟᱞᱟᱣ ᱧᱚᱜ ᱞᱮᱱᱟ, ᱛᱟᱭᱱᱚᱢ ᱫᱷᱟᱨᱟ ᱛᱮᱞᱤᱧ ᱢᱮᱥᱟ ᱞᱮᱱᱟ᱾ ᱛᱚ ᱯᱷᱳᱱ ᱠᱚ ᱵᱟᱹᱞᱤᱧ ᱟᱹᱜᱩ ᱞᱮᱫ ᱛᱟᱦᱮᱸᱫ, ᱚᱱᱟ ᱠᱷᱟᱹᱛᱤᱨ ᱛᱮ ᱱᱟᱦᱟᱜ ᱱᱚᱣᱟ ᱠᱚᱢ ᱫᱷᱟᱨᱟ ᱜᱤᱧ ᱫᱮᱠᱷᱟᱣᱟᱫ ᱵᱚᱱᱟ᱾ ᱡᱟᱦᱟᱸ ᱛᱤᱱᱟᱹᱜ ᱤᱧ ᱥᱚᱢᱵᱷᱚᱵ ᱞᱮᱱᱟ, ᱩᱱᱟᱹᱜ ᱤᱧ ᱫᱮᱠᱷᱟᱣᱟᱫ ᱵᱚᱱᱟ᱾ ᱟᱨ ᱛᱮᱦᱮᱧᱟᱜ ᱵᱷᱤᱰᱤᱭᱳ ᱫᱚ ᱤᱱᱟᱹᱜ ᱫᱷᱟᱨᱟ ᱜᱮ ᱛᱟᱦᱮᱸ ᱞᱮᱱᱟ ᱛᱟᱵᱚᱱ᱾ ᱱᱤᱭᱟᱹ ᱠᱚᱛᱮ ᱜᱮ ᱨᱟᱹᱥᱠᱟᱹ ᱠᱚᱜ ᱢᱟ᱾ ᱟᱨ ᱡᱟᱦᱟᱸᱭ ᱠᱚᱵᱚᱱ ᱱᱟᱣᱟ ᱜᱮᱭᱟ, ᱞᱟᱭᱤᱠ, ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ᱾